ᱜᱟᱛᱮ ᱠᱚ, ᱟᱨ ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮ ᱱᱟᱦᱟᱜ ᱤᱧ ᱮᱛᱚᱦᱚᱵ ᱟᱠᱟᱫᱼᱟ᱾ ᱟᱨ ᱧᱮᱞᱮ ᱠᱟᱱᱟ ᱯᱮ ᱱᱩᱭ ᱢᱟᱹᱭ, ᱟᱨ ᱱᱤᱛᱚᱜ ᱱᱟᱦᱟᱜ ᱟᱢᱚ ᱠᱚᱲᱤᱠᱟ ᱥᱠᱩᱞ ᱛᱤᱧ ᱤᱫᱤ ᱦᱚᱴᱚ ᱠᱟᱭ ᱠᱟᱱᱟ᱾ ᱟᱨ ᱛᱮᱦᱮᱧᱟᱜ ᱫᱤᱱ ᱨᱮ ᱪᱮᱫ ᱠᱚ ᱪᱮᱠᱟ ᱦᱩᱭᱩᱜᱼᱟ ᱱᱟᱦᱟᱜ, ᱡᱚᱛᱚᱣᱟᱜ ᱱᱟᱦᱟᱜ ᱱᱚᱣᱟ ᱵᱞᱚᱜ ᱛᱤᱧ ᱟᱹᱜᱩᱭᱮᱫᱼᱟ ᱱᱟᱦᱟᱜ᱾ ᱟᱨ ᱟᱹᱰᱤ ᱫᱤᱱ ᱯᱚᱨᱮ ᱱᱟᱦᱟᱜ ᱛᱮᱦᱮᱧ ᱯᱷᱟᱥᱴ ᱵᱞᱚᱜ ᱱᱟᱦᱟᱜ ᱟᱯᱞᱳᱰ ᱦᱩᱭᱩᱜ ᱠᱟᱱᱟ᱾ ᱟᱨ ᱡᱟᱦᱟᱸ ᱛᱟᱦᱮᱸ ᱠᱟᱱᱟ ᱚᱲᱟᱜ ᱨᱮ ᱠᱟᱹᱢᱤ ᱠᱟᱡᱽ ᱠᱚ, ᱚᱱᱟ ᱠᱚᱫᱚ ᱱᱟᱦᱟᱜ ᱱᱤᱛᱚᱜ ᱵᱟᱹᱭ ᱵᱟᱹᱭ ᱛᱮ ᱦᱩᱭ ᱤᱫᱤ ᱟᱠᱟᱱᱟ᱾ ᱚᱱᱟᱛᱮ ᱚᱱᱟ ᱠᱟᱹᱢᱤ ᱛᱟᱦᱮᱸ ᱞᱮᱱᱛᱮ ᱵᱷᱤᱰᱤᱭᱳ ᱦᱚᱸ ᱤᱧ ᱵᱟᱹᱧ ᱵᱮᱱᱟᱣᱮᱫ ᱛᱟᱦᱮᱸᱫ᱾ ᱟᱨ ᱱᱤᱛᱚᱜ ᱫᱚ ᱱᱟᱦᱟᱜ ᱢᱟ ᱵᱷᱤᱰᱤᱭᱳ ᱛᱟᱵᱚᱱ ᱱᱚᱝᱠᱟ ᱜᱮ ᱠᱚᱱᱴᱤᱱᱤᱭᱩ ᱯᱮ ᱧᱟᱢᱟ ᱱᱟᱦᱟᱜ ᱵᱞᱚᱜ ᱵᱷᱤᱰᱤᱭᱳ᱾ ᱟᱨ ᱫᱮᱞᱟ ᱦᱤᱡᱩᱜ ᱢᱮ, ᱫᱮᱞᱟ ᱢᱮᱱ ᱧᱚᱜ ᱢᱮ, ᱚᱞᱚᱜ ᱤᱧ ᱥᱮᱱᱚᱜ ᱠᱟᱱᱟ᱾ ᱚᱞᱚᱜ ᱥᱮᱱᱚᱜ᱾ ᱦᱳᱭ, ᱚᱞᱚᱜ ᱥᱮᱱᱚᱜ ᱠᱟᱱᱟᱭ᱾ ᱟᱨ ᱱᱤᱛᱚᱜ ᱫᱚ ᱱᱟᱦᱟᱜ ᱞᱤᱧ ᱥᱮᱱᱚᱜ ᱠᱟᱱᱟ, ᱛᱚᱵᱮ ᱫᱮᱞᱟ ᱵᱚᱱ᱾ ᱟᱨ ᱱᱤᱛᱚᱜ ᱫᱚ ᱱᱟᱦᱟᱜ ᱱᱚᱣᱟ ᱟᱢᱚ ᱠᱚᱲᱤᱠᱟ ᱠᱷᱚᱱ ᱫᱚᱧ ᱨᱩᱣᱟᱹᱲ ᱠᱟᱱᱟ᱾ ᱟᱨ ᱜᱤᱫᱽᱨᱟᱹ ᱫᱚ ᱱᱚᱰᱮᱧ ᱟᱹᱜᱩ ᱠᱟᱫᱮᱭᱟ ᱱᱟᱦᱟᱜ, ᱟᱨ ᱤᱧ ᱫᱚ ᱨᱩᱣᱟᱹᱲ ᱠᱟᱹᱱᱟᱹᱧ᱾ ᱟᱨ ᱚᱲᱟᱜ ᱨᱮ ᱛᱤᱱᱟᱹᱜ ᱜᱟᱱ ᱪᱮᱫ ᱠᱟᱹᱢᱤ ᱠᱚ ᱢᱮᱱᱟᱜᱼᱟ, ᱤᱱᱟᱹ ᱠᱚ ᱠᱟᱹᱢᱤ ᱵᱟᱲᱟ ᱠᱟᱛᱮᱫ ᱱᱟᱦᱟᱜ ᱟᱨ ᱪᱮᱫ ᱠᱚ ᱪᱮᱠᱟ ᱦᱩᱭᱩᱜᱼᱟ ᱱᱟᱦᱟᱜ, ᱡᱚᱛᱚᱣᱟᱜ ᱱᱟᱦᱟᱜ ᱱᱚᱣᱟ ᱵᱞᱚᱜ ᱛᱤᱧ ᱟᱹᱜᱩᱭᱟ ᱛᱟᱵᱚᱱ᱾ ᱟᱨ ᱱᱚᱝᱠᱟ ᱜᱮ ᱛᱟᱵᱚᱱ ᱠᱚᱱᱴᱤᱱᱤᱭᱩ ᱛᱟᱦᱮᱱ ᱯᱮ ᱱᱚᱣᱟ ᱵᱞᱚᱜ ᱨᱮ᱾ ᱟᱨ ᱛᱮᱦᱮᱧᱟᱜ ᱟᱹᱰᱤ ᱫᱤᱱ ᱯᱚᱨᱮ ᱱᱟᱦᱟᱜ ᱛᱮᱦᱮᱧᱟᱜ ᱵᱷᱤᱰᱤᱭᱳ ᱟᱯᱞᱳᱰ ᱦᱩᱭᱩᱜ ᱠᱟᱱᱟ, ᱟᱹᱰᱤ ᱫᱩᱠ ᱨᱮᱱᱟᱜ ᱠᱟᱛᱷᱟ᱾ ᱟᱨ ᱟᱯᱮ ᱠᱚᱦᱚᱸ ᱛᱟᱵᱚᱱ ᱯᱮ ᱢᱤᱛᱟᱹᱧ ᱠᱟᱱ ᱛᱟᱦᱮᱱ ᱡᱮ ᱵᱷᱤᱰᱤᱭᱳ ᱠᱚᱱᱴᱤᱱᱤᱭᱩ ᱫᱷᱟᱨᱟ ᱟᱯᱞᱳᱰ ᱢᱮ ᱛᱟᱵᱚᱱ, ᱟᱨ ᱱᱤᱦᱟᱹᱛ ᱟᱞᱮ ᱜᱚᱲᱚ ᱥᱚᱯᱚᱦᱚᱫ ᱞᱮ ᱮᱢᱟᱢᱟ ᱢᱮᱱᱛᱮ᱾ ᱟᱨ ᱤᱧ ᱦᱚᱸᱧ ᱪᱮᱥᱴᱟᱭᱮᱫ ᱜᱮᱭᱟ ᱵᱷᱤᱰᱤᱭᱳ ᱠᱚᱱᱴᱤᱱᱤᱭᱩ ᱟᱯᱞᱳᱰ ᱞᱟᱹᱜᱤᱫ ᱜᱮ ᱱᱟᱦᱟᱜ᱾ ᱟᱨ ᱱᱤᱛᱚᱜ ᱠᱷᱚᱱ ᱫᱚ ᱱᱟᱦᱟᱜ ᱫᱤᱱ ᱜᱮ ᱠᱚᱱᱴᱤᱱᱤᱭᱩ ᱯᱮ, ᱟᱨ ᱵᱮᱥ ᱵᱮᱥ ᱠᱚᱱᱴᱮᱱᱴ ᱜᱮ ᱱᱟᱦᱟᱜ ᱟᱹᱜᱩ ᱠᱟᱛᱮᱧ ᱦᱤᱡᱩᱜᱼᱟ᱾ ᱟᱨ ᱡᱟᱦᱟᱸ ᱠᱤ ᱟᱵᱚ ᱫᱤᱥᱚᱢ ᱨᱮ ᱡᱟᱦᱟᱱᱟᱜ ᱠᱟᱢ ᱠᱟᱡᱽ ᱪᱟᱹᱞᱩᱜᱼᱟ, ᱡᱚᱛᱚᱣᱟᱜ ᱜᱮ ᱱᱟᱦᱟᱜ ᱱᱚᱣᱟ ᱵᱞᱚᱜ ᱛᱤᱧ ᱟᱹᱜᱩᱭᱟ ᱱᱟᱦᱟᱜ᱾ ᱟᱨ ᱡᱟᱦᱟᱱᱟᱜ ᱪᱷᱳᱴᱳ ᱢᱳᱴᱳ ᱯᱨᱳᱜᱨᱟᱢ ᱠᱚ ᱛᱟᱦᱮᱱᱟ, ᱚᱱᱟ ᱠᱚ ᱱᱟᱦᱟᱜ ᱡᱚᱛᱚ ᱱᱚᱣᱟ ᱵᱞᱚᱜ ᱛᱤᱧ ᱟᱹᱜᱩᱭᱟ᱾ ᱟᱨ ᱫᱮᱞᱟ ᱵᱚᱱ ᱛᱚᱵᱮ ᱱᱚᱝᱠᱟ ᱜᱮ ᱠᱚᱱᱴᱤᱱᱤᱭᱩ ᱛᱟᱦᱮᱱ ᱢᱟ᱾ ᱟᱨ ᱱᱤᱛᱚᱜ ᱱᱟᱦᱟᱜ ᱯᱮ ᱧᱮᱞ ᱫᱟᱲᱮᱭᱟᱜ ᱠᱟᱱᱟ, ᱦᱟᱱᱟ ᱯᱟᱥᱴᱟ ᱫᱚ ᱢᱤᱫᱴᱟᱝ, ᱚᱱᱟ ᱫᱚ ᱢᱮᱱ ᱨᱳᱰ ᱥᱮᱱ ᱮᱱᱟ, ᱟᱨ ᱱᱚᱣᱟ ᱯᱟᱥᱴᱟ ᱫᱚ ᱢᱤᱫᱴᱟᱝ ᱨᱳᱰ ᱦᱮᱱᱟᱜᱼᱟ᱾ ᱛᱚ ᱦᱟᱸᱰᱮ, ᱚᱸᱰᱮ ᱪᱷᱚᱠᱚ ᱢᱮᱱᱟᱜᱼᱟ᱾ ᱟᱨ ᱡᱟᱦᱟᱸ ᱠᱤ ᱱᱚᱣᱟ ᱨᱳᱰ ᱛᱮ ᱜᱟᱹᱰᱤ ᱥᱮᱱᱚᱜ ᱠᱟᱱᱟ ᱢᱮᱱ ᱨᱳᱰ ᱛᱮ, ᱟᱨ ᱱᱚᱣᱟ ᱨᱳᱰ ᱛᱮᱫᱚ ᱵᱟᱭ ᱦᱤᱡᱩᱜᱼᱟ᱾ ᱟᱨ ᱱᱚᱣᱟ ᱨᱳᱰ ᱛᱮᱫᱚ ᱟᱹᱛᱩ ᱛᱮ ᱡᱟᱦᱟᱸ ᱜᱟᱹᱰᱤ ᱥᱮᱱᱚᱜᱼᱟ, ᱵᱟᱭᱤᱠ ᱠᱚ ᱟᱨ ᱥᱟᱭᱠᱮᱞ ᱠᱚ, ᱟᱨ ᱢᱤᱢᱤᱫᱴᱤᱡ ᱠᱟᱨ ᱜᱟᱹᱰᱤ ᱠᱚᱦᱚᱸ ᱥᱮᱱᱚᱜᱼᱟ᱾ ᱱᱚᱣᱟ ᱨᱟᱥᱛᱟ ᱛᱮ ᱡᱩᱫᱤ ᱜᱤᱫᱽᱨᱟᱹ ᱠᱚ ᱦᱤᱡᱩᱜ ᱥᱮᱱᱚᱜᱼᱟ, ᱮᱱᱠᱷᱟᱱ ᱵᱮᱥ ᱜᱮᱭᱟ, ᱵᱷᱟᱹᱜᱤ ᱜᱮᱭᱟ᱾ ᱟᱨ ᱦᱟᱱᱟ ᱨᱟᱥᱛᱟ ᱛᱮ ᱡᱩᱫᱤ ᱜᱤᱫᱽᱨᱟᱹ ᱠᱚ ᱥᱮᱱᱚᱜᱼᱟ, ᱢᱤᱫᱴᱟᱝ ᱵᱤᱯᱚᱫ ᱛᱟᱦᱮᱸ ᱠᱚᱜᱼᱟ᱾ ᱚᱱᱟᱛᱮ ᱤᱧ ᱦᱚᱸ ᱱᱟᱦᱟᱜ ᱱᱚᱣᱟ ᱨᱟᱥᱛᱟ ᱛᱮᱜᱮ ᱱᱟᱦᱟᱜ ᱜᱤᱫᱽᱨᱟᱹᱧ ᱟᱹᱜᱩ ᱠᱮᱫᱮᱭᱟ᱾ ᱟᱨ ᱱᱚᱣᱟ ᱨᱟᱥᱛᱟ ᱛᱮᱜᱮ ᱟᱠᱚ ᱦᱚᱸᱠᱚ ᱦᱤᱡᱩᱜ ᱠᱟᱱᱟ᱾ ᱟᱨ ᱱᱚᱣᱟ ᱨᱟᱥᱛᱟ ᱛᱮᱜᱮ ᱟᱞᱮ ᱱᱚᱰᱮ ᱮᱢ ᱥᱠᱩᱞ ᱦᱚᱸ ᱢᱮᱱᱟᱜᱼᱟ᱾ ᱦᱟᱭ ᱥᱠᱩᱞ ᱫᱚ ᱞᱟᱛᱟᱨ ᱥᱮᱫ ᱨᱮ ᱛᱟᱦᱮᱸᱭᱮᱱᱟ ᱟᱨ ᱮᱢ ᱥᱠᱩᱞ ᱫᱚ ᱪᱮᱛᱟᱱ ᱨᱮ᱾ ᱟᱨ ᱱᱚᱣᱟ ᱨᱳᱰ ᱛᱮᱜᱮ ᱱᱚᱣᱟ ᱟᱹᱛᱩ ᱨᱮᱱ ᱦᱚᱲ ᱠᱚᱫᱚ ᱠᱚ ᱦᱤᱡᱩᱜ ᱥᱮᱱᱚᱜᱼᱟ ᱚᱸᱰᱮ᱾ ᱟᱨ ᱱᱚᱰᱮ ᱜᱮ ᱛᱟᱦᱮᱱ ᱦᱚᱞᱟ ᱢᱟᱦᱫᱮᱨ ᱫᱚ ᱠᱟᱹᱢᱤ ᱠᱟᱱ ᱛᱟᱦᱮᱸᱞᱮ᱾ ᱟᱨ ᱱᱚᱜᱼᱚᱭ ᱱᱚᱣᱟ ᱪᱷᱟᱛᱚ ᱫᱚᱞᱮ ᱫᱩᱞ ᱠᱮᱜᱼᱟ᱾ ᱟᱨ ᱚᱱᱟ ᱥᱤᱲᱤ ᱚᱲᱟᱜ ᱱᱟᱦᱟᱜ ᱢᱮᱱᱟᱜᱼᱟ, ᱚᱱᱟ ᱡᱩᱲᱮ ᱦᱩᱭᱩᱜᱼᱟ ᱱᱟᱦᱟᱜ᱾ ᱟᱨ ᱟᱹᱰᱤ ᱠᱚᱢ ᱜᱮ ᱱᱟᱦᱟᱜ ᱠᱟᱹᱢᱤ ᱢᱮᱱᱟᱜᱼᱟ᱾ ᱚᱱᱟ ᱫᱚ ᱱᱟᱦᱟᱜ ᱵᱟᱨᱥᱤᱧ ᱜᱟᱱ ᱜᱮ ᱱᱟᱦᱟᱜ ᱡᱩᱲᱮ ᱞᱮᱱᱠᱷᱟᱱ ᱱᱟᱦᱟᱜ ᱦᱩᱭᱩᱜᱼᱟ᱾ ᱟᱨ ᱪᱷᱟᱛᱟ ᱫᱚ ᱱᱟᱦᱟᱜ ᱞᱮ ᱫᱩᱞ ᱦᱩᱭ ᱟᱠᱟᱜᱼᱟ᱾ ᱟᱨ ᱱᱤᱛᱚᱜ ᱫᱚ ᱱᱟᱦᱟᱜ ᱱᱚᱝᱠᱟ ᱜᱮ ᱛᱟᱵᱚᱱ ᱠᱚᱱᱴᱤᱱᱤᱭᱩ ᱵᱷᱤᱰᱤᱭᱳ ᱱᱟᱦᱟᱜ ᱤᱧ ᱟᱹᱜᱩᱭᱟ ᱱᱟᱦᱟᱜ᱾ ᱟᱨ ᱱᱚᱣᱟ ᱠᱚᱫᱚ ᱱᱟᱦᱟᱜ ᱟᱵᱚᱣᱟᱜ ᱯᱩᱭᱥᱟᱹ ᱠᱚᱛᱮ ᱫᱚ ᱵᱟᱵᱚᱱ ᱚᱲᱟᱜ ᱫᱩᱣᱟᱹᱨ ᱟᱠᱟᱜᱼᱟ᱾ ᱟᱨ ᱱᱚᱣᱟ ᱫᱚ ᱱᱟᱦᱟᱜ ᱚᱱᱮ ᱥᱚᱨᱠᱟᱨ ᱯᱟᱦᱴᱟ ᱥᱮᱫ ᱠᱷᱚᱱ ᱠᱚ ᱮᱢ ᱧᱚᱜ ᱟᱠᱟᱫ ᱵᱚᱱᱟ ᱱᱟᱦᱟᱜ ᱯᱨᱚᱫᱷᱟᱱ ᱢᱚᱱᱛᱨᱤ ᱟᱵᱟᱥ ᱡᱳᱡᱚᱱᱟ ᱚᱲᱟᱜ᱾ ᱟᱫᱚ ᱚᱱᱟ ᱠᱚᱜᱮ ᱵᱚᱱ ᱚᱲᱟᱜ ᱵᱟᱲᱟᱭᱮᱫᱼᱟ ᱟᱨ ᱟᱵᱚ ᱴᱷᱮᱱ ᱫᱚ ᱥᱮᱛᱮᱫ ᱦᱚᱸ ᱵᱟᱹᱱᱩᱜᱼᱟ᱾ ᱱᱚᱜᱼᱚ ᱱᱟ ᱟᱛᱚᱢ ᱛᱮ ᱱᱟᱦᱟᱜ ᱛᱮᱦᱮᱧ ᱠᱟᱹᱴᱤᱡ ᱟᱪᱷᱟᱲᱤᱡ ᱠᱟᱹᱢᱤ ᱵᱟᱲᱟ ᱦᱩᱭ ᱧᱚᱜ ᱮᱱᱟ᱾ ᱚᱱᱟ ᱡᱮ ᱟᱛᱚᱢ ᱛᱮ ᱥᱟᱭᱤᱰ ᱛᱮ ᱡᱟᱦᱟᱸ ᱜᱮ ᱫᱟᱜ ᱦᱤᱡᱩᱜ ᱞᱟᱜᱟᱫ ᱛᱟᱦᱮᱱᱟ ᱚᱱᱠᱟᱛᱮ ᱚᱠᱟ ᱠᱚᱨᱮ ᱵᱟᱭ ᱥᱮᱴᱤᱝ ᱠᱚᱜᱼᱟ, ᱰᱷᱚᱰᱟ ᱰᱷᱚᱰᱟ ᱛᱟᱦᱮᱸ ᱠᱚᱜᱼᱟ, ᱚᱱᱟ ᱠᱚᱨᱮ ᱢᱟᱱᱮ ᱠᱚᱲᱟ ᱵᱷᱟᱜᱚ ᱮᱢ ᱠᱟᱛᱮᱫ ᱚᱱᱠᱟᱛᱮ ᱞᱟᱜᱟᱣ ᱟᱠᱟᱫᱟᱹᱧ᱾ ᱟᱨ ᱧᱮᱞ ᱟᱯᱮ ᱱᱟ ᱪᱟᱨᱤ ᱯᱚᱴᱚᱨ ᱱᱟᱦᱟᱜ ᱜᱚᱴᱟᱧ ᱞᱟᱜᱟᱣ ᱟᱠᱟᱫᱼᱟ᱾ ᱟᱨ ᱚᱲᱟᱜ ᱨᱮᱫᱚ ᱚᱠᱚᱭ ᱦᱚᱸ ᱵᱟᱹᱱᱩᱜ ᱠᱚᱣᱟ, ᱛᱮᱦᱮᱧ ᱫᱚ ᱤᱧ ᱮᱠᱞᱟ ᱜᱮ ᱢᱤᱱᱟᱹᱧᱟ᱾ ᱟᱨ ᱵᱟᱹᱦᱩᱭ ᱛᱟᱦᱮᱸ ᱠᱟᱱᱟ, ᱵᱟᱹᱦᱩ ᱫᱚ ᱩᱱᱤ ᱥᱟᱦᱟᱱ ᱟᱹᱜᱩᱭ ᱥᱮᱱ ᱮᱱᱟ᱾ ᱟᱨ ᱥᱤᱛᱩᱝ ᱦᱚᱸ ᱥᱤᱛᱩᱝ ᱠᱟᱱᱟ, ᱦᱮᱡ ᱤᱫᱤᱜ ᱠᱟᱱᱟ ᱱᱟᱦᱟᱜ ᱠᱚ᱾ ᱱᱤᱛᱚᱜ ᱫᱚ ᱱᱟᱦᱟᱜ 11ᱴᱟ ᱵᱟᱡᱟᱣ ᱪᱟᱵᱟᱭᱮᱱᱟ᱾ ᱟᱨ ᱱᱚᱜᱼᱚᱭ ᱱᱟᱦᱟᱜ ᱱᱚᱜᱼᱚ ᱱᱟ ᱚᱲᱟᱜ ᱨᱮᱫᱚ ᱢᱮᱨᱚᱢ ᱞᱮ ᱫᱚᱦᱚ ᱟᱠᱟᱫ ᱠᱚᱣᱟ᱾ ᱢᱮᱨᱚᱢ ᱱᱚᱰᱮᱧ ᱜᱩᱯᱤ ᱠᱟᱛᱮ ᱱᱚᱰᱮᱧ ᱛᱚᱞ ᱠᱟᱠᱚᱣᱟ, ᱱᱚᱣᱟ ᱟᱡᱵᱮᱥᱴ ᱚᱲᱟᱜ ᱨᱮᱫᱚ᱾ ᱱᱚᱰᱮ ᱫᱚ ᱢᱮᱨᱚᱢ ᱫᱚᱦᱚ ᱟᱠᱟᱫ ᱠᱚᱣᱟᱧ ᱟᱨ ᱱᱚᱰᱮ ᱫᱚ ᱟᱞᱮ ᱞᱮ ᱛᱟᱦᱮᱱ ᱠᱟᱱᱟ᱾ ᱟᱨ ᱚᱱᱟ ᱨᱮᱫᱚ ᱱᱟᱦᱟᱜ ᱫᱟᱠᱟ ᱩᱛᱩ ᱵᱟᱲᱟᱭᱮᱫᱼᱟ ᱞᱮ ᱚᱱᱟ ᱴᱟᱭᱤᱞ ᱚᱲᱟᱜ ᱨᱮᱫᱚ᱾ ᱧᱮᱞ ᱠᱮᱜᱼᱟ ᱯᱮ ᱛᱟᱵᱚᱱ ᱱᱟᱦᱟᱜ᱾ ᱤᱱᱠᱟᱹᱛᱮ ᱱᱟᱦᱟᱜ ᱟᱞᱮᱭᱟᱜ ᱢᱮᱱ ᱨᱳᱰ ᱫᱚ ᱥᱮᱱ ᱟᱠᱟᱱᱟ᱾ ᱟᱞᱮ ᱫᱚ ᱨᱟᱥᱛᱟ ᱠᱚᱲ ᱨᱮᱜᱮ ᱢᱮᱱᱟᱜ ᱞᱮ, ᱧᱮᱞ ᱫᱟᱲᱮᱭᱟᱜ ᱠᱟᱱᱟ ᱯᱮ ᱱᱚᱣᱟ ᱚᱲᱟᱜ ᱱᱟᱦᱟᱜ᱾ ᱱᱚᱜᱼᱚᱭ ᱱᱟᱦᱟᱜ ᱯᱮ ᱧᱮᱞᱮᱜᱼᱟ, ᱱᱤᱛᱚᱜ ᱫᱚ ᱢᱮᱨᱚᱢ ᱜᱚᱲᱤᱧ ᱡᱚᱜᱮᱜᱼᱟ᱾ ᱟᱨ ᱱᱚᱣᱟ ᱠᱚ ᱡᱚᱜ ᱥᱟᱯᱷᱟ ᱵᱟᱲᱟ ᱠᱟᱛᱮ ᱥᱩᱨ ᱜᱮᱭᱟ, ᱤᱱᱟᱹ ᱵᱩᱨᱩ ᱜᱮ ᱩᱴᱷᱟᱹᱣ ᱠᱚᱜᱼᱟ ᱥᱟᱦᱟᱱ ᱟᱹᱜᱩ ᱫᱚ᱾ ᱪᱮᱫ ᱠᱚᱧ ᱪᱤᱠᱟᱹᱭᱮᱜᱼᱟ, ᱚᱱᱟ ᱠᱚ ᱱᱟᱦᱟᱜ ᱡᱚᱛᱚᱧ ᱟᱫᱚ ᱱᱤᱛᱚᱜ ᱫᱚ ᱱᱟᱦᱟᱜ ᱱᱚᱰᱮᱧ ᱡᱤᱨᱟᱹᱣ ᱵᱟᱲᱟ ᱧᱚᱜ ᱟᱠᱟᱱᱟ᱾ ᱟᱨ ᱵᱟᱹᱦᱩ ᱫᱚ ᱱᱟᱦᱟᱜ ᱵᱩᱨᱩ ᱠᱷᱚᱱ ᱦᱮᱡ ᱟᱠᱟᱱᱟ, ᱪᱮᱫ ᱮ ᱟᱹᱜᱩ ᱟᱠᱟᱫᱼᱟ ᱧᱮᱞ ᱧᱚᱜᱟᱵᱚᱱ᱾ ᱵᱩᱨᱩ ᱱᱚᱣᱟ ᱞᱟᱲ ᱨᱮᱭᱟᱜ ᱡᱚ ᱠᱟᱱᱟ᱾ ᱢᱤᱫᱴᱟᱝ ᱜᱮ ᱟᱹᱜᱩ ᱟᱠᱟᱫᱼᱟᱭ, ᱢᱤᱫᱴᱟᱝ ᱜᱮ ᱯᱟᱞᱮ ᱧᱟᱢ ᱞᱮᱫᱼᱟᱭ᱾ ᱵᱟᱢ ᱧᱟᱢ ᱞᱮᱫᱼᱟ? ᱟᱨ ᱱᱮᱛᱟᱨ ᱫᱚ ᱢᱤᱫᱴᱟᱝ ᱰᱟᱹᱝᱨᱤᱧ ᱛᱚᱞ ᱠᱟᱭ ᱠᱟᱱᱟ, ᱜᱟᱹᱭ ᱢᱤᱫᱴᱟᱝ᱾ ᱟᱨ ᱱᱚᱰᱮ ᱫᱚ ᱢᱮᱨᱚᱢ ᱠᱚ ᱛᱟᱦᱮᱱ ᱠᱟᱱᱟ, ᱵᱟᱠᱚ ᱥᱟᱦᱚᱵ ᱠᱟᱱᱟ, ᱦᱩᱰᱤᱧ ᱮᱱᱟ᱾ ᱟᱨ ᱢᱟᱨᱟᱝ ᱱᱟᱦᱟᱜ ᱤᱧ ᱱᱚᱣᱟ ᱯᱷᱩᱞ ᱜᱮ ᱱᱟᱦᱟᱜ ᱵᱮᱱᱟᱣ ᱦᱩᱭᱩᱜᱼᱟ᱾ ᱟᱨ ᱡᱟᱦᱟᱸ ᱜᱮ ᱫᱟᱜ ᱠᱚ ᱤᱭᱟᱹ ᱠᱚ ᱞᱟᱛᱟᱨ ᱩᱛᱟᱹᱨ ᱛᱟᱠᱚ ᱧᱩᱨᱩᱜ ᱠᱟᱱᱟ᱾ ᱟᱨ ᱚᱱᱟ ᱠᱚ ᱡᱚᱜ ᱥᱟᱯᱷᱟ ᱵᱟᱲᱟ ᱠᱮᱫ ᱱᱤᱛᱚᱜ ᱜᱮ ᱱᱟᱦᱟᱜ᱾ ᱟᱨ ᱡᱚᱜ ᱥᱟᱯᱷᱟ ᱵᱟᱲᱟ ᱠᱟᱛᱮᱫ ᱱᱤᱛᱚᱜ ᱫᱚᱧ ᱜᱤᱰᱤ ᱦᱚᱴᱚ ᱠᱟᱜ ᱨᱮᱜᱮ᱾ ᱛᱚ ᱠᱚᱱᱴᱤᱱᱤᱭᱩ ᱜᱮ ᱛᱟᱵᱚᱱ ᱛᱟᱦᱮᱱ ᱯᱮ ᱱᱟᱦᱟᱜ᱾ ᱟᱫᱚ ᱱᱚᱜᱼᱚᱭ ᱛᱮᱦᱮᱧ ᱫᱚ ᱱᱟᱦᱟᱜ ᱟᱹᱭᱩᱵ ᱤᱫᱤᱭᱮᱱᱟ᱾ ᱟᱨ ᱢᱮᱨᱚᱢ ᱰᱟᱹᱝᱨᱤᱭᱟᱜ ᱦᱤᱡᱩᱜ ᱥᱚᱢᱚᱭ ᱟᱨ ᱵᱟᱝᱢᱟ ᱩᱱᱠᱩ ᱧᱟᱢ ᱥᱟᱢᱴᱟᱣ ᱥᱚᱢᱚᱭ ᱥᱮᱴᱮᱨ ᱟᱠᱟᱱᱟ᱾ ᱟᱫᱚ ᱢᱮᱨᱚᱢ ᱰᱟᱹᱝᱨᱤ ᱧᱟᱢ ᱜᱮ ᱱᱟᱦᱟᱜ ᱠᱚ ᱵᱷᱮᱡᱟ ᱟᱠᱟᱫᱤᱧᱟ᱾ ᱟᱨ ᱱᱚᱜᱼᱚᱭ ᱱᱤᱛᱚᱜ ᱜᱮ ᱱᱟᱦᱟᱜ ᱚᱲᱟᱜ ᱠᱷᱚᱱᱤᱧ ᱚᱰᱚᱠᱚᱜ ᱠᱟᱱᱟ, ᱧᱮᱞᱤᱧ ᱠᱟᱱᱟ ᱯᱮ᱾ ᱟᱨ ᱵᱟᱹᱦᱩ ᱫᱚ ᱱᱟᱦᱟᱜ ᱚᱱᱛᱮ ᱨᱮ ᱜᱩᱨᱤᱡ ᱵᱟᱲᱟ ᱠᱟᱱᱟᱭ, ᱟᱫᱚ ᱩᱱᱤ ᱫᱚ ᱵᱟᱹᱧ ᱫᱮᱠᱷᱟᱣ ᱞᱮᱫᱮᱭᱟ᱾ ᱟᱫᱚ ᱱᱚᱛᱮ ᱨᱮᱜᱮ ᱱᱟᱦᱟᱜ ᱢᱮᱨᱚᱢ ᱠᱚ ᱥᱩᱨ ᱨᱮᱜᱮ ᱢᱮᱱᱟᱜ ᱠᱚᱣᱟ ᱡᱚᱛᱚ ᱱᱟᱦᱟᱜ, ᱧᱮᱞ ᱫᱟᱲᱮᱭᱟᱜ᱾ ᱟᱨ ᱱᱩᱭ ᱱᱟᱦᱟᱜ ᱱᱚᱛᱮ ᱨᱮ ᱢᱤᱫᱴᱟᱝ ᱢᱮᱨᱚᱢ ᱢᱮᱱᱟᱭᱟ, ᱟᱨ ᱩᱱᱠᱩ ᱚᱱᱟ ᱠᱚᱨᱮ ᱢᱮᱱᱟᱜ ᱠᱚᱣᱟ, ᱟᱨ ᱜᱟᱹᱰᱤ ᱦᱟᱱᱟ ᱯᱟᱹᱪᱷᱞᱟᱹ ᱥᱮᱫ ᱠᱚᱨᱮ ᱦᱮᱱᱟᱜ ᱠᱚᱣᱟ ᱱᱟᱦᱟᱜ᱾ ᱟᱨ ᱛᱤᱱᱟᱹᱝ ᱜᱟᱱ ᱱᱟᱦᱟᱜ ᱚᱱᱟ ᱯᱟᱥᱴᱟ ᱨᱮ ᱢᱮᱱᱟᱜ ᱠᱚᱣᱟ᱾ ᱟᱨ ᱱᱚᱣᱟ ᱫᱚ ᱱᱟᱦᱟᱜ ᱚᱸᱰᱮ ᱜᱟᱹᱰᱤ ᱛᱤᱸᱜᱩ ᱟᱠᱟᱫᱟᱹᱧ, ᱟᱨ ᱚᱱᱟ ᱠᱚᱨᱮ ᱢᱮᱱᱟᱜ ᱠᱚᱣᱟ, ᱩᱱᱠᱩ ᱫᱟᱹᱲ ᱵᱟᱲᱟᱭ ᱠᱟᱱᱟ ᱠᱚ᱾ ᱟᱨ ᱱᱚᱛᱮ ᱨᱮ ᱩᱱᱠᱩ ᱠᱚ ᱛᱤᱱᱟᱹᱜ ᱜᱟᱱ ᱦᱮᱱᱟᱜ ᱠᱚᱣᱟ᱾ ᱟᱨ ᱧᱟᱢ ᱫᱚ ᱱᱟᱦᱟᱜ ᱚᱱᱠᱟ ᱫᱚ ᱵᱟᱝ ᱦᱩᱭᱩᱜᱼᱟ, ᱚᱲᱟᱜ ᱥᱩᱨ ᱨᱮᱜᱮ ᱡᱚᱛᱚ ᱢᱮᱱᱟᱜ ᱠᱚᱣᱟ᱾ ᱟᱨ ᱟᱹᱭᱩᱨ ᱟᱠᱟᱱᱟ ᱠᱚ ᱱᱤᱭᱟᱹ ᱦᱤᱞᱤ ᱜᱮ, ᱵᱟᱠᱚ ᱥᱮᱱᱚᱜ ᱠᱟᱱᱟ ᱚᱠᱟ ᱥᱮᱫ ᱦᱚᱸ ᱚᱱᱠᱟ ᱫᱚ᱾ ᱟᱨ ᱧᱮᱞᱮᱫ ᱠᱚᱣᱟ ᱯᱮ ᱩᱱᱠᱩ ᱚᱱᱟ ᱠᱚᱨᱮ ᱫᱟᱬᱟ ᱵᱟᱲᱟᱭ ᱠᱟᱱᱟ ᱠᱚ, ᱩᱱᱠᱩ ᱮᱸᱜᱟ ᱠᱚ ᱢᱮᱱᱟᱜ ᱠᱚᱣᱟ᱾ ᱟᱨ ᱩᱱᱠᱩ ᱥᱟᱢᱴᱟᱣ ᱠᱚᱣᱟᱹᱧ ᱢᱤᱫ ᱰᱚᱸᱰᱮᱠ ᱠᱟᱹᱴᱤᱡ, ᱟᱨ ᱛᱟᱨᱯᱚᱨᱮ ᱧᱮᱞᱟᱵᱚᱱ ᱛᱮᱦᱮᱧᱟᱜ ᱵᱞᱚᱜ ᱫᱚ ᱱᱟᱦᱟᱜ ᱚᱠᱟ ᱨᱮᱵᱚᱱ ᱤᱫᱤᱭᱮᱫᱼᱟ, ᱚᱠᱟ ᱨᱮᱵᱚᱱ ᱢᱩᱪᱟᱹᱫᱮᱜᱼᱟ, ᱧᱮᱞᱟᱵᱚᱱ ᱡᱚᱛᱚ ᱦᱚᱲ ᱛᱮᱜᱮ ᱱᱟᱦᱟᱜ᱾ ᱟᱨ ᱱᱤᱛᱚᱜ ᱫᱚ ᱱᱟᱦᱟᱜ ᱱᱚᱰᱮ ᱜᱤᱫᱽᱨᱟᱹ ᱠᱚ ᱮᱱᱮᱡ ᱡᱚᱝ ᱠᱟᱱᱟ᱾ ᱱᱩᱠᱩ ᱧᱮᱞᱮᱫ ᱠᱚᱣᱟ ᱯᱮ ᱱᱟᱦᱟᱜ, ᱱᱩᱠᱩ ᱚᱱᱟ ᱠᱚᱨᱮ ᱜᱤᱫᱽᱨᱟᱹ ᱡᱚᱛᱚ ᱠᱚ ᱮᱱᱮᱡ ᱡᱚᱝ ᱠᱟᱱᱟ᱾ ᱟᱨ ᱱᱩᱠᱩ ᱧᱮᱞ ᱠᱚ ᱛᱤᱱᱟᱹᱜ ᱜᱟᱱ ᱜᱤᱫᱽᱨᱟᱹ ᱠᱚ ᱦᱮᱡ ᱡᱟᱣᱨᱟᱭᱮᱱᱟ ᱠᱚ᱾ ᱟᱨ ᱢᱟ ᱠᱟᱹᱴᱤᱡ ᱢᱮᱱ ᱧᱚᱜ ᱟᱠᱚ ᱯᱮ, ᱦᱮᱞᱳ, ᱦᱮᱞᱳ ᱧᱚᱜ ᱟᱠᱚ ᱯᱮ, ᱦᱮᱞᱳ ᱧᱚᱜ ᱟᱠᱚ ᱯᱮ᱾ ᱢᱟ, ᱦᱮᱞᱳ ᱧᱚᱜ ᱟᱠᱚ ᱯᱮ ᱡᱚᱛᱚ ᱦᱚᱲ᱾ ᱦᱮᱞᱳ᱾ ᱦᱮᱞᱳ᱾ ᱵᱷᱤᱰᱤᱭᱳ ᱠᱚ ᱞᱟᱭᱤᱠ ᱧᱚᱜ ᱯᱮ, ᱚᱱᱠᱟ ᱢᱮᱛᱟ ᱠᱚ ᱯᱮ᱾ ᱵᱷᱤᱰᱤᱭᱳ ᱠᱚ ᱞᱟᱭᱤᱠ ᱢᱟ, ᱢᱟ᱾ ᱞᱟᱭᱤᱠ ᱯᱮ᱾ ᱵᱷᱤᱰᱤᱭᱳ ᱠᱚ ᱞᱟᱭᱤᱠ ᱯᱮ᱾ ᱟᱨ ᱱᱚᱣᱟ ᱪᱮᱱᱮᱞ ᱠᱚ ᱥᱟᱵᱥᱠᱨᱟᱭᱤᱵ ᱠᱟᱜ ᱯᱮ᱾ ᱱᱚᱣᱟ ᱪᱮᱱᱮᱞ ᱠᱚ ᱥᱟᱵᱥᱠᱨᱟᱭᱤᱵ ᱯᱮ᱾ ᱦᱚᱸ᱾ ᱚᱞᱚᱜ ᱠᱟᱱᱟ ᱥᱮ ᱯᱮ ᱵᱟᱝᱟ, ᱞᱟᱹᱭ ᱧᱚᱜ ᱟᱠᱚ ᱯᱮ᱾ ᱚᱞᱚᱜ ᱠᱟᱱᱟᱞᱮ᱾ ᱚᱞᱚᱜ ᱠᱟᱱᱟᱞᱮ᱾ ᱡᱚᱛᱚ ᱦᱚᱲ ᱜᱮ? ᱦᱳᱭ᱾ ᱦᱳᱭ, ᱡᱚᱛᱚ ᱦᱚᱲ ᱜᱮ᱾ ᱚ ᱟ ᱠᱚ ᱫᱚᱯᱮ ᱵᱟᱲᱟᱭᱟ ᱪᱮ ᱵᱟᱝᱟ? ᱵᱟᱲᱟᱭ ᱜᱮᱭᱟᱞᱮ᱾ ᱵᱟᱲᱟᱭ ᱜᱮᱭᱟ ᱯᱮ? ᱦᱳᱭ᱾ ᱮᱠ ᱫᱩᱭ ᱠᱚᱫᱚ? ᱵᱟᱲᱟᱭ ᱜᱮᱭᱟᱞᱮ᱾ ᱡᱚᱛᱚ ᱯᱮ ᱵᱟᱲᱟᱭᱟ? ᱦᱳᱭ᱾ ᱟᱨ ᱧᱮᱞ ᱠᱚᱯᱮ ᱜᱟᱛᱮ ᱠᱚ, ᱱᱩᱠᱩ ᱫᱚ ᱱᱟᱦᱟᱜ ᱡᱚᱛᱚ ᱚᱝᱜᱚᱱᱵᱟᱲᱤ ᱠᱚᱨᱮ ᱠᱚ ᱚᱞᱚᱜ ᱠᱟᱱᱟ, ᱛᱟᱨᱟ ᱫᱚ ᱮᱢ ᱥᱠᱩᱞ ᱠᱚᱨᱮ ᱠᱚ ᱚᱞᱚᱜ ᱠᱟᱱ ᱜᱮᱭᱟ ᱠᱚ ᱱᱟᱦᱟᱜ᱾ ᱟᱨ ᱱᱩᱠᱩ ᱱᱟᱦᱟᱜ ᱧᱮᱞ ᱠᱚᱯᱮ, ᱟᱨ ᱦᱟᱹᱱᱤ ᱦᱟᱱᱛᱮ ᱨᱮ ᱦᱚᱸ ᱢᱟᱨᱟᱝᱤᱡ ᱦᱮᱱᱟᱭᱟ, ᱩᱱᱤ ᱚᱱᱛᱮ ᱨᱮ, ᱩᱱᱤ ᱵᱟᱭ ᱴᱟᱨᱦᱟᱜ ᱠᱟᱱᱟ, ᱩᱱᱠᱩ ᱥᱟᱞᱟᱜ ᱮᱱᱮᱡ ᱡᱚᱝ ᱥᱟᱱᱟᱭᱮ ᱠᱟᱱᱟ᱾ ᱟᱨ ᱛᱚᱵᱮ ᱱᱟᱦᱟᱜ ᱜᱟᱛᱮ ᱠᱚ, ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱛᱟᱵᱚ ᱵᱟᱰᱟᱭ ᱦᱚᱪᱚᱧ ᱯᱮ᱾ ᱢᱟ ᱛᱚᱵᱮ ᱜᱟᱛᱮ ᱠᱚ, ᱛᱟᱦᱮᱱᱟᱞᱮ ᱡᱚᱛᱚ ᱜᱮ ᱱᱟᱦᱟᱜ᱾ ᱡᱚᱦᱟᱨ ᱧᱚᱜ ᱯᱮ ᱛᱟᱵᱚᱱ, ᱡᱚᱦᱟᱨ ᱧᱚᱜ ᱟᱠᱚ ᱯᱮ᱾ ᱡᱚᱦᱟᱨ, ᱡᱚᱦᱟᱨ, ᱡᱚᱦᱟᱨ᱾